ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱫᱮᱞᱟ ᱮᱱᱠᱷᱟᱱ ᱠᱤᱪᱷᱩ ᱜᱟᱱ YouTube comment and social media platform ᱨᱮᱱᱟᱜ ᱱᱤᱭᱩᱡᱽ ᱮᱱᱰ ᱟᱯᱰᱮᱴ ᱵᱷᱤᱰᱤᱭᱳ ᱵᱚᱱ ᱵᱟᱲᱟᱭ ᱞᱮᱜᱮ᱾ ᱛᱚ ᱭᱟ ᱜᱟᱛᱮ ᱠᱚ, ᱛᱮᱦᱮᱧᱟᱜ ᱯᱩᱭᱞᱩ ᱟᱯᱰᱮᱴ ᱞᱮᱠᱟ ᱫᱚ ᱦᱩᱭᱩᱜ ᱠᱟᱱ ᱛᱟᱵᱚᱱᱟ ᱢᱤᱫᱴᱮᱱ ᱥᱟᱱᱛᱟᱞᱤ ᱯᱷᱤᱞᱢ ᱠᱚ ᱨᱤᱞᱤᱡᱽ ᱠᱮᱫᱟ, ᱡᱟᱦᱟᱸ ᱫᱚ ᱠᱟᱨᱟᱢ ᱫᱟᱨᱮ ᱠᱤᱨᱭᱟᱹ, ᱚᱱᱟ ᱧᱩᱛᱩᱢᱟᱱ ᱢᱤᱫᱴᱮᱱ ᱯᱷᱤᱞᱢ ᱢᱟᱱᱮ ᱠᱚ ᱨᱤᱞᱤᱡᱽ ᱠᱮᱫᱟ, ᱡᱟᱦᱟᱸ ᱫᱚ ᱦᱚᱞ ᱨᱮ, ᱢᱤᱱᱤ ᱟᱢᱟᱨ ᱦᱚᱞ ᱨᱮ ᱫᱩᱢᱠᱟ ᱨᱮ᱾ ᱛᱚ ᱚᱱᱟᱜᱮ ᱟᱹᱰᱤ ᱟᱭᱢᱟ ᱟᱨᱴᱤᱥᱴ ᱠᱚ ᱦᱮᱡ ᱞᱮᱱᱟ ᱟᱨ ᱚᱱᱟ ᱠᱚ ᱩᱫᱽᱜᱷᱟᱴᱚᱱ ᱠᱮᱫᱟ᱾ ᱛᱚ ᱩᱱᱠᱩ ᱟᱹᱰᱤ ᱥᱟᱯᱳᱨᱴ ᱜᱚᱲᱚ ᱠᱚ ᱮᱢ ᱠᱟᱱᱟ ᱱᱤᱭᱟᱹ ᱯᱷᱤᱞᱢ ᱠᱚᱨᱮ ᱦᱚᱸ, ᱥᱮ ᱯᱟᱹᱦᱤᱞ ᱦᱚᱸ ᱚᱱᱠᱟ ᱟᱠᱚᱣᱟᱜ ᱯᱷᱤᱞᱢ ᱨᱮᱦᱚᱸ ᱚᱱᱠᱟ ᱟᱹᱰᱤ ᱡᱳᱨ ᱱᱚᱸᱰᱮ ᱠᱷᱚᱱ ᱥᱟᱯᱳᱨᱴ ᱜᱚᱲᱚ ᱠᱚ ᱮᱢ ᱠᱟᱱᱟ᱾ ᱛᱚ ᱫᱮᱞᱟ ᱛᱚᱵᱮ ᱢᱟ ᱯᱮᱨᱮᱢ ᱫᱟ ᱪᱮᱫ ᱠᱚ ᱥᱟᱶᱛᱮ ᱪᱮᱫ ᱥᱟᱶᱛᱮ ᱯᱨᱚᱠᱟᱥ, ᱨᱟᱠᱮᱥ ᱥᱟᱶᱛᱮ ᱛᱤᱱᱟᱹᱜ ᱮᱠᱴᱟᱨᱥ ᱠᱚ ᱢᱮᱱᱟᱜ ᱠᱚᱣᱟ, ᱩᱱᱠᱩᱣᱟᱜ ᱠᱩᱠᱞᱤ ᱪᱮᱫ ᱠᱚ ᱢᱮᱱ ᱠᱟᱫᱟ ᱥᱮ ᱪᱮᱫ ᱠᱚ ᱨᱟᱭ ᱠᱚ ᱮᱢ ᱠᱟᱫᱟ ᱱᱤᱭᱟᱹ ᱯᱷᱤᱞᱢ ᱵᱟᱨᱮᱛᱮ, ᱢᱚᱡᱽ ᱜᱮᱭᱟ ᱥᱮ ᱵᱟᱝ ᱢᱚᱡᱟ, ᱛᱚ ᱚᱱᱟᱜᱮ ᱱᱟᱥᱮ ᱵᱷᱤᱰᱤᱭᱳ ᱠᱞᱤᱯ ᱨᱮ ᱵᱚᱱ ᱧᱮᱞᱟ᱾ ᱪᱮᱫ ᱞᱮᱠᱟ ᱵᱩᱡᱷᱟᱹᱣ ᱮᱱᱟ ᱯᱷᱤᱞᱢ ᱧᱮᱞ ᱠᱟᱛᱮ? बहुत अच्छा लगा, स्टोरी भी बहुत अच्छा है, सबका एक्टिंग तो बहुत मजा आया। ᱦᱚᱲᱛᱮ, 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 ᱦᱚᱲᱛᱮ ᱠᱟᱹᱴᱤᱡ ᱨᱚᱲ ᱢᱮ᱾ 2 घंटा 10 मिनट आप कैसे बैठ सके वहाँ? कैसे? क्योंकि मतलब मूवी अच्छा था कि हम लोग को कुर्सी में बैठा गया। अच्छा, पूरा मजा आया। ᱵᱤᱛᱟᱹᱣ ᱮᱱᱟ ᱵᱟᱢ ᱵᱩᱡᱷᱟᱹᱣ ᱞᱮᱫᱟ, ᱦᱟᱸ? ᱛᱤᱨᱮ ᱵᱤᱛᱟᱹᱣ ᱮᱱᱟ ᱵᱟᱢ ᱵᱩᱡᱷᱟᱹᱣ ᱞᱮᱫᱟ? हाँ। तो ᱪᱮᱫ ᱞᱮᱠᱟ ᱱᱚᱣᱟ ᱯᱟᱨᱴ 2 ᱩᱰᱩᱝ ᱡᱟᱹᱨᱩᱲ ᱠᱟᱱᱟ ᱱᱚᱣᱟ ᱨᱮᱭᱟᱜ? तो इसका पार्ट 2 निकलना चाहिए कि नहीं? ऑफ कोर्स निकलना चाहिए। ᱟᱢᱟᱜ ᱯᱷᱤᱞᱢ ᱛᱚᱵᱮ ᱛᱤᱥᱚᱜ ᱦᱤᱡᱩᱜ ᱠᱟᱱᱟ ᱮᱡᱮ? ᱥᱮᱨᱮᱧ ᱠᱚ ᱪᱮᱫ ᱞᱮᱠᱟ ᱛᱟᱦᱮᱸ ᱠᱟᱱᱟ? ᱟᱹᱰᱤ ᱢᱚᱡᱽ, ᱢᱚᱡᱽ, ᱥᱟᱱᱟᱢ ᱥᱮᱨᱮᱧ ᱟᱹᱰᱤ ᱢᱚᱡᱽ᱾ ᱯᱷᱤᱞᱢ ᱟᱢᱟᱜ ᱛᱤᱥᱚᱜ ᱞᱮ ᱧᱮᱞ ᱧᱟᱢᱟ? Coming soon. Plan चल रहा है, अच्छा स्क्रिप्ट मिलेगा तो ऑफ कोर्स कर लेंगे। ᱨᱟᱠᱮᱥ ᱫᱟ, ᱟᱢ ᱯᱷᱤᱞᱢ ᱪᱮᱫ ᱞᱮᱠᱟᱢ ᱟᱹᱭᱠᱟᱹᱣ ᱠᱮᱫᱟ? ᱟᱹᱰᱤ ᱢᱚᱡᱽ᱾ ᱟᱢ ᱦᱚᱸ ᱯᱷᱤᱞᱢ ᱞᱮ ᱧᱮᱞ ᱛᱤᱭᱳᱜ ᱠᱟᱜ ᱢᱮᱭᱟ, ᱪᱮᱫ ᱞᱮᱠᱟ ᱟᱢᱟᱜ ᱯᱷᱤᱞᱢ ᱟᱨ ᱱᱚᱣᱟ ᱯᱷᱤᱞᱢ ᱨᱮ ᱵᱚᱞᱮ ᱪᱮᱫ ᱞᱮᱠᱟᱢ ᱟᱹᱭᱠᱟᱹᱣ ᱠᱮᱫᱟ ᱵᱚᱞᱮ? ᱟᱹᱰᱤ ᱠᱷᱟᱛᱨᱟ ᱜᱮᱭᱟ, ᱟᱨᱦᱚᱸ ᱠᱷᱟᱛᱨᱟ ᱧᱚᱜ᱾ ᱦᱤᱡᱩᱜ ᱠᱟᱱ ᱫᱤᱱ ᱨᱮ ᱟᱨᱦᱚᱸ ᱯᱷᱤᱞᱢ ᱞᱮ ᱧᱮᱞ ᱫᱟᱲᱮᱭᱟᱜ ᱛᱟᱢᱟ ᱥᱮ ᱵᱟᱝ? ᱦᱮᱸ, ᱧᱮᱞ ᱜᱮ᱾ ᱟᱨ ᱛᱤᱱᱟᱹᱜ ᱫᱤᱱ ᱣᱮᱴ ᱦᱩᱭᱩᱜᱼᱟ ᱫᱚᱨᱥᱚᱠ ᱠᱚ? ᱵᱟᱥ, ᱟᱜᱽᱞᱟ ᱥᱟᱞ ᱠᱚᱛᱮ, ᱱᱟᱭᱟ ᱥᱟᱞ ᱠᱚᱛᱮ᱾ ᱥᱟᱱᱟᱢ ᱠᱚ ᱰᱷᱮᱨ ᱱᱚᱣᱟ 2025 ᱛᱮ ᱢᱤᱫᱴᱮᱱ ᱱᱟᱣᱟ ᱯᱷᱤᱞᱢ ᱟᱢᱟᱜ ᱞᱮ ᱧᱮᱞ ᱫᱟᱲᱮᱭᱟᱜᱼᱟ᱾ ᱦᱚᱸ᱾ ᱥᱟᱱᱟᱢ ᱯᱷᱤᱞᱢ ᱧᱩᱛᱩᱢ ᱡᱟᱦᱟᱱᱟᱜ ᱯᱮ ᱰᱤᱥᱟᱭᱤᱰ ᱠᱟᱫᱟ? ᱱᱤᱛ ᱦᱟᱹᱵᱤᱡ ᱫᱚ ᱵᱟᱝ, 20 ᱛᱟᱹᱨᱤᱠᱷ ᱦᱮᱱᱟᱜᱼᱟ ᱚᱱᱟ ᱨᱮᱭᱟᱜ ᱜᱮ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱥᱟᱱᱟᱢ ᱠᱷᱚᱱ ᱰᱷᱮᱨ ᱱᱚᱣᱟ ᱯᱷᱤᱞᱢ ᱨᱮ ᱪᱮᱫ ᱮᱢ ᱠᱩᱥᱤᱭᱟᱫᱟ? ᱚᱠᱟᱴᱟᱜ ᱥᱤᱱ? ᱟᱹᱰᱤ ᱠᱷᱟᱛᱨᱟ ᱜᱮ ᱨᱳᱢᱟᱱᱥ ᱣᱟᱞᱟ᱾ ᱟᱪᱪᱷᱟ᱾ ᱞᱟᱥᱴ ᱥᱤᱱ ᱠᱚ, ᱮᱦᱚᱵ ᱥᱤᱱ ᱠᱚ ᱢᱮᱱ ᱠᱚ ᱡᱟᱦᱟᱸ ᱴᱷᱮᱡ ᱵᱚᱞᱮ ᱠᱩᱪ ᱤᱢᱳᱥᱚᱱᱟᱞ ᱥᱤᱱ ᱛᱟᱦᱮᱸ ᱠᱟᱱ ᱜᱮᱭᱟ ᱯᱟᱥᱮᱡ᱾ ᱞᱟᱥᱴ ᱥᱤᱱ ᱚᱱᱟ ᱜᱚᱡᱚᱜ ᱣᱟᱞᱟ ᱜᱮ, ᱵᱟᱭ ᱜᱚᱡ ᱞᱮᱱᱠᱷᱟᱱ ᱢᱚᱡᱽ ᱦᱩᱭᱩᱜᱼᱟ᱾ ᱟᱪᱪᱷᱟ, ᱦᱤᱨᱳᱭᱤᱱ ᱵᱚᱞᱮ ᱜᱚᱡ ᱮᱱᱟ ᱫᱚ ᱢᱚᱡᱽ ᱵᱟᱝ ᱟᱹᱭᱠᱟᱹᱣ ᱞᱮᱱᱟ? ᱵᱟᱝ ᱜᱚᱡ, ᱵᱟᱭ ᱜᱚᱡ ᱞᱮᱱᱠᱷᱟᱱ ᱛᱮᱜᱮ ᱢᱚᱡᱽ ᱛᱟᱦᱮᱸ ᱠᱚᱜᱼᱟ᱾ ᱟᱫᱚ ᱵᱚᱞᱮ ᱟᱢ ᱦᱚᱸᱢ ᱦᱤᱨᱳ ᱠᱟᱱ ᱛᱟᱵᱚᱱᱟ, ᱟᱫᱚ ᱡᱮᱞᱮᱠᱟ ᱩᱱᱤ ᱫᱩᱠ ᱮ ᱟᱹᱭᱠᱟᱹᱣ ᱠᱟᱫ ᱛᱟᱵᱚᱱᱟ, ᱟᱫᱚ ᱪᱮᱫ ᱞᱮᱠᱟ ᱟᱢ ᱦᱚᱸᱢ ᱟᱹᱭᱠᱟᱹᱣ ᱠᱮᱫᱟ ᱵᱚᱞᱮ? ᱟᱹᱰᱤ ᱫᱩᱠ, ᱫᱩᱠ ᱟᱹᱭᱠᱟᱹᱜ ᱜᱮᱭᱟ᱾ ᱟᱢ ᱨᱮᱱ ᱢᱤᱫᱴᱮᱡ ᱦᱤᱨᱳᱭᱤᱱ ᱦᱚᱸ ᱵᱟᱹᱱᱩᱜ ᱠᱷᱟᱡ ᱫᱚ ᱫᱩᱠ ᱟᱹᱭᱠᱟᱹᱜ ᱜᱮᱭᱟ᱾ ᱫᱩᱠ ᱫᱚ ᱵᱩᱡᱷᱟᱹᱣ ᱮᱱ ᱜᱮᱭᱟ᱾ ᱟᱪᱪᱷᱟ᱾ ᱢᱮᱱᱠᱷᱟᱱ ᱚᱱᱟ ᱫᱩᱠ ᱵᱩᱡᱷᱟᱹᱜ ᱠᱟᱱ ᱨᱮᱦᱚᱸ ᱱᱤᱱᱟᱹᱜ ᱪᱮᱛᱟᱱ ᱨᱮ ᱩᱫᱟᱹᱨ ᱠᱟᱱ ᱛᱟᱦᱮᱸᱜᱼᱟ ᱵᱟᱝ, ᱢᱮᱫ ᱫᱟᱜ ᱡᱚᱨᱚᱜ ᱠᱟᱱ ᱨᱮᱦᱚᱸ ᱵᱩᱡᱷᱟᱹᱣ ᱵᱟᱝ ᱧᱟᱢᱚᱜ ᱠᱟᱱ ᱛᱟᱦᱮᱸᱜᱼᱟ᱾ ᱟᱪᱪᱷᱟ, ᱦᱚᱲ ᱱᱚᱣᱟ ᱯᱷᱤᱞᱢ ᱧᱮᱞ ᱠᱟᱛᱮ ᱪᱮᱫ ᱥᱤᱠᱷ ᱠᱚ ᱧᱟᱢᱟ? ᱱᱚᱣᱟ ᱨᱮ ᱠᱳᱭ ᱢᱮᱥᱮᱡᱽ ᱦᱮᱱᱟᱜ ᱥᱟᱶᱛᱟ ᱥᱚᱢᱟᱡᱽ ᱤᱫᱤ ᱠᱟᱛᱮ? ᱵᱚᱞᱮ ᱱᱚᱝᱠᱟ ᱜᱮ ᱠᱚᱲᱟ ᱠᱚ ᱡᱮᱢᱚᱱ ᱡᱟᱦᱟᱸᱭ ᱵᱚᱱ ᱫᱩᱞᱟᱹᱲ ᱠᱷᱟᱡ, ᱡᱟᱦᱟᱸᱭ ᱯᱨᱮᱜᱱᱮᱱᱴ ᱠᱟᱛᱮ ᱵᱟᱵᱚᱱ ᱤᱱᱠᱟᱹ ᱠᱚ ᱜᱮᱭᱟ᱾ ᱚᱱᱟ ᱠᱟᱱ ᱜᱮᱭᱟ ᱢᱤᱫᱴᱮᱱ ᱥᱚᱱᱫᱮᱥ᱾ ᱟᱨ ᱵᱟᱠᱷᱟᱡ ᱱᱚᱜᱼᱚᱭ ᱱᱤᱝᱠᱟᱹ ᱚᱵᱚᱥᱛᱷᱟ ᱦᱩᱭᱩᱜᱼᱟ, ᱛᱚ ᱦᱮᱸ ᱥᱮ? ᱱᱚᱣᱟ ᱯᱷᱤᱞᱢ ᱟᱜᱟᱨ ᱦᱤᱱᱫᱤ ᱨᱮ ᱠᱚ ᱰᱟᱵ ᱞᱮᱠᱷᱟᱱ ᱵᱟᱛᱨᱟᱣ ᱠᱚᱜᱼᱟ ᱥᱮ ᱵᱟᱝ? ᱦᱚᱸ, ᱦᱚᱸ, ᱟᱹᱰᱤ ᱵᱟᱛᱨᱟᱣ᱾ ᱰᱟᱵ ᱞᱮᱱᱠᱷᱟᱱ ᱟᱹᱰᱤ ᱢᱚᱡᱽ ᱜᱮ᱾ ᱡᱚᱛᱚ ᱦᱚᱲ ᱠᱚ ᱵᱩᱡᱷᱟᱹᱣ ᱫᱟᱲᱮᱭᱟᱜᱼᱟ ᱡᱮ ᱟᱵᱚ ᱢᱤᱫᱴᱮᱡ ᱱᱚᱝᱠᱟᱱᱟᱜ ᱢᱩᱵᱷᱤ ᱵᱚᱱ ᱵᱮᱱᱟᱣ ᱮᱫᱟ ᱢᱮᱱᱛᱮ᱾ ᱴᱷᱤᱠ ᱜᱮᱭᱟ᱾ ᱟᱭᱢᱟ ᱥᱟᱨᱦᱟᱣ᱾ ᱠᱚᱲᱟ ᱠᱚ ᱞᱟᱹᱜᱤᱫ ᱟᱹᱰᱤ ᱢᱟᱨᱟᱝ ᱥᱤᱠᱷ ᱠᱟᱱᱟ᱾ ᱟᱹᱰᱤ, ᱟᱹᱰᱤ ᱢᱚᱡᱽ᱾ ᱪᱚᱞᱮ, ᱴᱷᱤᱠ ᱜᱮᱭᱟ᱾ ᱛᱮᱦᱮᱧ ᱡᱟᱦᱟᱸ ᱯᱷᱤᱞᱢ ᱠᱷᱚᱱ ᱡᱟᱦᱟᱸ ᱛᱤᱱᱟᱹᱜ ᱟᱥᱟ ᱛᱟᱦᱮᱸ ᱠᱟᱱᱟ, ᱚᱱᱟ ᱠᱷᱚᱱ ᱡᱟᱹᱥᱛᱤ ᱨᱟᱹᱥᱠᱟᱹ ᱵᱩᱡᱷᱟᱹᱣ ᱮᱱᱟ ᱯᱚᱝᱠᱚᱡᱽ ᱵᱷᱚᱜᱩᱱᱟᱜ ᱯᱷᱤᱞᱢ ᱧᱮᱞ ᱠᱟᱛᱮ᱾ ᱟᱯᱮ ᱡᱚᱛᱚ ᱦᱚᱲ ᱴᱷᱮᱱ ᱱᱤᱭᱟᱹᱜᱤᱧ ᱢᱮᱱᱟ, ᱟᱯᱮ ᱦᱚᱸ ᱢᱤᱫ ᱫᱷᱟᱣ ᱧᱮᱞ ᱯᱮ᱾ ᱫᱟᱫᱟ, ᱟᱢ ᱢᱟ ᱮᱱᱛᱮ ᱟᱹᱰᱤ ᱜᱟᱱ ᱯᱷᱤᱞᱢ ᱨᱮᱢ ᱠᱟᱹᱢᱤ ᱟᱠᱟᱫ ᱛᱟᱵᱚᱱᱟ ᱥᱮ ᱰᱟᱭᱨᱮᱠᱥᱚᱱ ᱟᱠᱟᱫ ᱛᱟᱵᱚᱱᱟ᱾ ᱦᱮᱸ᱾ ᱱᱚᱣᱟ ᱯᱷᱤᱞᱢ ᱨᱮ ᱛᱤᱱᱟᱹᱜ ᱜᱟᱱ ᱰᱮᱵᱷᱞᱚᱯ ᱦᱩᱭ ᱠᱟᱱᱟ ᱵᱚᱞᱮ ᱱᱤᱛᱚᱜ, ᱩᱱ ᱡᱚᱠᱷᱟᱡ ᱨᱮᱱᱟᱜ ᱯᱷᱤᱞᱢ ᱟᱨ ᱱᱤᱛᱚᱜ ᱡᱚᱠᱷᱟᱡ ᱨᱮ ᱵᱚᱞᱮ? ᱟᱹᱰᱤ ᱜᱟᱱ ᱰᱮᱵᱷᱞᱚᱯ ᱦᱩᱭ ᱠᱟᱱᱟ, ᱡᱚᱛᱚ ᱫᱤᱠ ᱛᱷᱮᱠᱮ ᱰᱮᱵᱷᱞᱚᱯ ᱦᱩᱭ ᱠᱟᱱᱟ᱾ ᱡᱚᱛᱚ ᱠᱷᱚᱱ ᱢᱚᱡᱽ ᱰᱤᱡᱤᱴᱟᱞ ᱦᱩᱭ ᱠᱟᱱ ᱛᱮ ᱟᱵᱚ ᱡᱚᱛᱚ ᱜᱮ ᱟᱞᱜᱟ ᱛᱮ, ᱞᱟᱦᱟᱛᱮ ᱡᱟᱦᱟᱸ ᱯᱚᱭᱥᱟ ᱞᱟᱜᱟᱜ ᱠᱟᱱ ᱛᱟᱦᱮᱱᱟ, ᱚᱱᱟ ᱠᱷᱚᱱ ᱠᱚᱢ ᱯᱚᱭᱥᱟ ᱛᱮᱵᱚᱱ ᱠᱟᱹᱢᱤ ᱫᱟᱲᱮᱭᱟᱜ ᱠᱟᱱᱟ᱾ ᱟᱨ ᱤᱧ ᱱᱤᱱᱟᱹᱜ ᱜᱤᱧ ᱢᱮᱱᱟ, ᱱᱤᱛ ᱫᱷᱟᱹᱵᱤᱡ ᱛᱮ ᱡᱟᱦᱟᱸ ᱫᱩᱢᱠᱟ ᱨᱮ ᱯᱷᱤᱞᱦᱟᱞ ᱯᱷᱤᱞᱢ ᱠᱚ ᱨᱤᱞᱤᱡᱽ ᱵᱟᱲᱟ ᱟᱠᱟᱱᱟ, ᱡᱚᱛᱚ ᱠᱷᱚᱱ ᱵᱮᱥ ᱟᱨ ᱱᱟᱯᱟᱭ᱾ ᱵᱚᱞᱮ ᱱᱚᱣᱟ ᱯᱷᱤᱞᱢ ᱡᱚᱛᱚ ᱠᱷᱚᱱ ᱵᱮᱥᱴ ᱢᱮᱱᱟᱜᱼᱟ᱾ ᱟᱪᱪᱷᱟ, ᱚᱰᱤᱭᱮᱱᱥ ᱠᱚ ᱞᱟᱹᱜᱤᱫ ᱪᱮᱫ ᱮᱢ ᱢᱮᱱ ᱠᱮᱭᱟ? ᱚᱰᱤᱭᱮᱱᱥ ᱠᱚᱫᱚ ᱱᱤᱭᱟᱹ ᱠᱚᱧ ᱢᱮᱛᱟ ᱠᱚᱣᱟ, ᱟᱹᱰᱤ ᱢᱚᱡᱽ ᱯᱷᱤᱞᱢ ᱦᱩᱭ ᱟᱠᱟᱱᱟ᱾ ᱟᱨ ᱡᱟᱦᱟᱸ ᱛᱤᱱᱟᱹᱜ ᱟᱨᱴᱤᱥᱴ ᱠᱚ ᱠᱟᱹᱢᱤ ᱠᱟᱜᱼᱟ, ᱟᱹᱰᱤ ᱢᱚᱡᱽ ᱠᱚ ᱠᱟᱹᱢᱤ ᱠᱟᱜᱼᱟ᱾ ᱥᱴᱳᱨᱤ ᱠᱚᱱᱥᱮᱯᱴ ᱦᱚᱸ ᱟᱹᱰᱤ ᱵᱷᱟᱹᱜᱤᱭᱟ, ᱥᱮᱨᱮᱧ ᱦᱚᱸ ᱢᱚᱡᱽ ᱢᱚᱡᱽ ᱢᱮᱱᱟᱜᱼᱟ᱾ ᱟᱯᱮ ᱢᱤᱫ ᱫᱷᱟᱣ ᱠᱚᱢ ᱥᱮ ᱠᱚᱢ ᱦᱮᱡ ᱠᱟᱛᱮ ᱧᱮᱞ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱮᱦᱚᱵ ᱡᱚᱠᱷᱚᱱᱤᱧ ᱧᱮᱧᱮᱞᱤᱧ ᱮᱦᱚᱵ ᱞᱮᱱᱟ, ᱟᱫᱚ ᱡᱮᱭᱥᱮ ᱠᱤ ᱯᱚᱝᱠᱚᱡᱽ ᱫᱟ ᱫᱚ ᱢᱤᱫᱴᱮᱱ ᱠᱚᱢᱮᱰᱤᱭᱟᱱ ᱦᱚᱲᱤᱧ ᱟᱸᱡᱚᱢ ᱠᱟᱫᱮ ᱛᱟᱦᱮᱸᱫ ᱛᱚ, ᱢᱮᱱᱠᱷᱟᱱ ᱚᱱᱟ ᱞᱟᱸᱫᱟ ᱥᱤᱱ ᱨᱮ ᱵᱮᱥ ᱪᱮᱦᱨᱟ ᱛᱤᱸᱜᱩᱭᱮᱱ ᱛᱤᱧᱟᱹ᱾ ᱦᱮᱸ, ᱵᱚᱞᱮ ᱵᱟᱱᱟᱨ ᱜᱮ ᱛᱟᱦᱮᱸ ᱠᱟᱱᱟ ᱢᱩᱵᱷᱤ ᱨᱮ, ᱤᱧ ᱫᱚ ᱯᱟᱨᱥᱚᱱᱟᱞᱤ ᱟᱹᱰᱤ ᱢᱚᱡᱽ ᱤᱧ ᱟᱹᱭᱠᱟᱹᱣ ᱠᱮᱫᱟ᱾ ᱪᱮᱫ ᱢᱮᱥᱮᱡᱽ ᱮᱢ ᱮᱢᱟ ᱠᱚᱣᱟ? ᱢᱮᱥᱮᱡᱽ ᱫᱚ ᱪᱮᱫ, ᱵᱚᱞᱮ ᱦᱤᱡᱩᱜ ᱛᱟᱵᱚᱱ ᱯᱮ, ᱡᱚᱛᱚ ᱦᱚᱲ ᱧᱮᱞ ᱯᱮ ᱟᱨ ᱵᱩᱜᱤ ᱵᱟᱹᱲᱤᱡ ᱠᱚᱢᱮᱱᱴ ᱠᱟᱛᱮ ᱞᱟᱹᱭ ᱟᱵᱚᱱ ᱯᱮ ᱱᱚᱣᱟ ᱪᱮᱫ ᱞᱮᱠᱟ ᱯᱮ ᱟᱹᱭᱠᱟᱹᱣᱮᱫ ᱠᱟᱱᱟ᱾ ᱡᱮ ᱱᱤᱛᱚᱜ ᱱᱚᱜᱼᱚᱭ ᱞᱟᱦᱟ ᱛᱮᱢᱟ ᱮᱞᱵᱟᱢ, ᱱᱤᱛᱚᱜ ᱢᱩᱵᱷᱤ ᱨᱮ ᱯᱨᱚᱰᱭᱩᱥᱟᱨ ᱠᱚᱦᱚᱸ ᱠᱚ ᱤᱱᱵᱷᱮᱥᱴ ᱮᱫ ᱠᱟᱱᱟ ᱥᱮ ᱦᱤᱨᱳ ᱦᱚᱸᱠᱚ ᱞᱟᱹᱜᱤᱫ ᱯᱟᱲᱟᱜ ᱠᱟᱱᱟ᱾ ᱡᱮᱢᱚᱱ ᱟᱨᱦᱚᱸ ᱱᱤᱭᱟᱹ ᱯᱷᱤᱞᱢ ᱵᱚᱱ ᱵᱮᱱᱟᱣ ᱠᱟᱛᱮ ᱤᱱᱰᱟᱥᱴᱨᱤ ᱞᱟᱹᱴᱩᱜᱼᱟ, ᱱᱤᱭᱟᱹ ᱜᱮ ᱤᱧᱟᱹᱜ ᱢᱮᱥᱮᱡᱽ᱾ ᱡᱮᱞᱮᱠᱟ ᱱᱚᱣᱟ ᱯᱷᱤᱞᱢ 2 ᱜᱷᱚᱱᱴᱟ 10 ᱢᱤᱱᱤᱴ ᱨᱮᱭᱟᱜ ᱠᱟᱱᱟ, ᱛᱚ 2 ᱜᱷᱚᱱᱴᱟ 10 ᱢᱤᱱᱤᱴ ᱪᱮᱫ ᱞᱮᱠᱟ ᱵᱩᱡᱷᱟᱹᱣ ᱠᱮᱫᱟ? ᱢᱚᱡᱽ ᱜᱮᱢ ᱧᱮᱞ ᱠᱮᱫᱟ? ᱯᱷᱟᱨᱥᱴ ᱯᱟᱨᱴ, ᱥᱮᱠᱮᱱᱰ ᱯᱟᱨᱴ ᱚᱠᱟᱴᱟᱜ ᱤᱱᱴᱟᱨᱵᱷᱟᱞ ᱠᱷᱚᱱ ᱞᱟᱦᱟ ᱦᱚᱸ ᱢᱚᱡᱽ ᱜᱮᱭᱟ ᱥᱮ? ᱟᱜᱟᱨ ᱤᱧᱟᱹᱜ ᱯᱟᱨᱥᱚᱱᱟᱞᱤᱧ ᱧᱮᱞ ᱞᱮᱠᱷᱟᱡ ᱫᱚ ᱤᱧ ᱫᱚ ᱤᱱᱴᱟᱨᱵᱷᱟᱞ ᱵᱟᱫ ᱜᱮ ᱡᱟᱫᱟ ᱢᱚᱡᱽ ᱫᱚᱧ ᱟᱹᱭᱠᱟᱹᱣ ᱠᱮᱫᱟ᱾ ᱟᱪᱪᱷᱟ᱾ ᱦᱮᱸ, ᱢᱟᱱᱮ ᱤᱢᱳᱥᱚᱱᱟᱞ ᱠᱩᱪ ᱤᱧ ᱫᱚ ᱟᱹᱰᱤ ᱴᱟᱪᱚᱜ ᱜᱮᱛᱤᱧᱟ᱾ ᱟᱪᱪᱷᱟ, ᱟᱭᱢᱟ ᱥᱟᱨᱦᱟᱣ ᱫᱟ᱾ ᱥᱮᱨᱮᱧ ᱛᱤᱱᱟᱹᱜ ᱜᱟᱱ ᱢᱮᱱᱟᱜᱼᱟ? ᱥᱮᱨᱮᱧ ᱤᱧ ᱦᱚᱸ ᱥᱴᱟᱨᱴᱤᱝ ᱠᱷᱚᱱ ᱫᱚ ᱵᱟᱹᱧ ᱧᱮᱞ ᱞᱮᱫᱟ ᱛᱚ, ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱦᱮᱸ, ᱦᱟᱱᱛᱮ ᱱᱟᱛᱮ ᱱᱚᱝᱠᱟ᱾ ᱟᱪᱪᱷᱟ, ᱡᱟᱜᱮ ᱥᱮᱨᱮᱧ ᱮᱢ ᱧᱮᱞ, ᱟᱢ ᱪᱟᱞᱟᱣ ᱠᱟᱛᱮ ᱠᱚ ᱪᱟᱞᱟᱣ ᱠᱮᱫᱟ, ᱛᱚ ᱪᱮᱫ ᱞᱮᱠᱟ ᱢᱚᱡᱟ ᱵᱩᱡᱷᱟᱹᱣ ᱮᱱᱟ ᱥᱮ ᱥᱮᱨᱮᱧ ᱨᱮ? ᱦᱮᱸ, ᱢᱟᱱᱮ ᱪᱮᱫᱟᱜ ᱥᱮ ᱱᱚᱛᱮᱱᱟᱜ ᱴᱟᱪ ᱛᱟᱦᱮᱸ ᱠᱟᱱᱟ ᱛᱚ, ᱟᱫᱚ ᱚᱱᱟᱛᱮ ᱤᱧ ᱫᱚ ᱟᱹᱰᱤ ᱢᱚᱡᱽ ᱤᱧ ᱟᱹᱭᱠᱟᱹᱣ ᱠᱮᱫᱟ᱾ ᱦᱮᱸ, ᱢᱟᱱᱮ ᱱᱚᱛᱮ ᱟᱵᱚ ᱥᱮᱱᱟᱜ ᱫᱚ ᱟᱵᱚ ᱥᱮᱱᱟᱜ ᱞᱮᱠᱟ ᱜᱮ ᱢᱚᱡᱽ ᱟᱹᱭᱠᱟᱹᱜᱼᱟ᱾ ᱦᱮᱸ, ᱟᱫᱚ ᱤᱧ ᱱᱚᱣᱟ ᱨᱮᱱ ᱯᱨᱚᱰᱭᱩᱥᱟᱨ ᱥᱮ ᱰᱟᱭᱨᱮᱠᱴᱚᱨ ᱤᱧ ᱥᱟᱨᱦᱟᱣᱮᱭᱟ ᱡᱮ ᱵᱚᱞᱮ ᱱᱚᱛᱮᱱᱟᱜ ᱚᱠᱟ ᱴᱟᱪ ᱠᱟᱱᱟ ᱚᱱᱟ ᱥᱮᱨᱮᱧ ᱨᱮᱭ ᱥᱤᱞᱮᱠᱥᱚᱱ ᱠᱮᱫᱟ᱾ ᱟᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱵᱟᱝᱠᱷᱟᱱ ᱫᱚ ᱵᱚᱱ ᱧᱮᱞᱮᱫ ᱠᱟᱱ ᱜᱮᱭᱟ ᱡᱮ ᱵᱚᱞᱮ ᱯᱷᱤᱞᱢ ᱨᱮᱫᱚ ᱯᱟᱥᱮᱡ ᱟᱵᱚ ᱥᱮᱱᱟᱜ ᱴᱟᱪ ᱫᱚ ᱥᱮᱨᱮᱧ ᱫᱚ ᱵᱟᱝ ᱛᱟᱦᱮᱱᱟ, ᱦᱮᱸ ᱛᱚ? ᱯᱷᱤᱞᱢ ᱦᱚᱭᱛᱳ ᱛᱟᱦᱮᱸ ᱫᱟᱲᱮᱭᱟᱜᱼᱟ᱾ ᱟᱪᱪᱷᱟ, ᱟᱭᱢᱟ ᱥᱟᱨᱦᱟᱣ ᱫᱟ᱾ ᱴᱷᱤᱠ᱾ ᱛᱚ, ᱟᱹᱰᱤ ᱢᱚᱡᱽ ᱤᱧ ᱟᱹᱭᱠᱟᱹᱣ ᱠᱮᱫᱟ᱾ ᱦᱤᱨᱳ ᱦᱤᱨᱳᱭᱤᱱ ᱢᱟ ᱢᱮᱱᱟᱜ ᱠᱤᱱ ᱜᱮ, ᱥᱟᱶ ᱨᱮ ᱡᱟᱦᱟᱸᱭ ᱠᱤᱱ ᱛᱟᱦᱮᱸ ᱞᱮᱱᱟ ᱩᱱᱠᱤᱱ ᱠᱚᱲᱟ ᱟᱨ ᱠᱷᱟᱱ ᱫᱚ ᱟᱹᱰᱤ ᱵᱮᱥ ᱠᱚᱢᱮᱰᱤ ᱨᱮ ᱟᱹᱰᱤ ᱵᱮᱥ ᱤᱧ ᱵᱩᱡᱷᱟᱹᱣ ᱠᱮᱫᱟ᱾ ᱪᱮᱫ ᱢᱮᱥᱮᱡᱽ ᱮᱢ ᱮᱢᱟ ᱠᱚᱣᱟ ᱫᱤᱥᱚᱢ ᱫᱩᱱᱤᱭᱟᱹ ᱨᱮᱱ ᱦᱚᱲ ᱱᱚᱣᱟ ᱯᱷᱤᱞᱢ ᱦᱚᱛᱮ ᱛᱮ? ᱟᱪᱪᱷᱟ, ᱱᱚᱣᱟ ᱯᱷᱤᱞᱢ ᱟᱯᱮ ᱦᱚᱸ ᱧᱮᱞ ᱯᱮ, ᱟᱯᱮ ᱦᱚᱸᱯᱮ ᱵᱩᱡᱷᱟᱹᱣᱟ᱾ ᱤᱧ ᱢᱟ ᱢᱚᱡᱽ ᱤᱧ ᱵᱩᱡᱷᱟᱹᱣ ᱠᱮᱫ ᱜᱮ, ᱟᱯᱮ ᱯᱮ ᱵᱩᱡᱷᱟᱹᱣᱟ ᱪᱮᱫ ᱞᱮᱠᱟ ᱢᱩᱵᱷᱤ ᱵᱮᱱᱟᱣ ᱠᱟᱱᱟ᱾ ᱡᱚᱛᱚ ᱦᱚᱲ ᱵᱚᱱ ᱦᱤᱡᱩᱜᱼᱟ ᱟᱨ ᱱᱚᱜᱼᱚᱭ ᱫᱩᱢᱠᱟ ᱢᱤᱱᱤ ᱟᱢᱟᱨ ᱥᱤᱱᱮᱢᱟ ᱦᱚᱞ ᱨᱮ᱾ ᱟᱪᱪᱷᱟ, ᱡᱮᱞᱮᱠᱟ ᱵᱚ ᱢᱮᱱ ᱠᱮᱫᱟ, ᱱᱚᱣᱟ ᱢᱤᱱᱤ ᱟᱢᱟᱨ ᱦᱚᱞ ᱨᱮ ᱟᱭᱢᱟ ᱰᱷᱮᱨ ᱥᱟᱱᱛᱟᱞᱤ ᱯᱷᱤᱞᱢ ᱞᱟᱜᱟᱣ ᱠᱟᱱᱟ, ᱛᱚ ᱚᱱᱟ ᱠᱚ ᱯᱷᱤᱞᱢ ᱟᱨ ᱱᱚᱣᱟ ᱯᱷᱤᱞᱢ ᱨᱮ ᱚᱠᱟᱴᱟᱜ ᱰᱮᱵᱷᱞᱚᱯ ᱢᱮᱱᱟᱜᱼᱟ ᱢᱚᱡᱽ ᱧᱚᱜ? ᱚᱠᱟᱴᱟᱜ ᱡᱟᱹᱥᱛᱤ ᱢᱚᱡᱽ ᱮᱢ ᱟᱹᱭᱠᱟᱹᱣ ᱠᱮᱫᱟ? ᱰᱮᱵᱷᱞᱚᱯ ᱢᱟᱱᱮ ᱧᱮᱞ ᱢᱮ, ᱦᱮᱸ, ᱛᱤᱱᱟᱹᱜ ᱢᱩᱵᱷᱤ ᱟᱢᱟᱜ ᱚᱯᱤᱱᱤᱭᱚᱱ᱾ ᱫᱤᱱ ᱪᱟᱞᱟᱣ ᱤᱫᱤᱜ ᱠᱟᱱᱟ, ᱡᱚᱛᱚ ᱦᱚᱲ ᱠᱟᱹᱢᱤ ᱦᱚᱸ ᱛᱷᱚᱲᱟ ᱢᱚᱡᱽ ᱧᱚᱜ, ᱡᱚᱛᱚ ᱦᱚᱲᱟᱜ ᱢᱩᱵᱷᱤ ᱧᱮᱞ ᱠᱟᱛᱮ ᱵᱚᱱ ᱪᱮᱫ ᱮᱫᱟ᱾ ᱱᱚᱣᱟ ᱛᱷᱚᱲᱟ ᱰᱮᱵᱷᱞᱚᱯ ᱦᱩᱭ ᱠᱟᱱᱟ, ᱟᱹᱰᱤ ᱟᱭᱢᱟ ᱠᱳᱣᱟᱞᱤᱴᱤ ᱠᱚ ᱢᱮᱱᱴᱮᱱ ᱥᱮ ᱥᱟᱣᱩᱱᱰ ᱠᱚ, ᱵᱮᱠᱜᱨᱟᱣᱩᱱᱰ ᱢᱤᱭᱩᱡᱤᱠ ᱠᱚ ᱟᱹᱰᱤ ᱟᱭᱢᱟ ᱢᱮᱱᱴᱮᱱ ᱤᱭᱟᱹᱣ ᱠᱟᱱᱟ, ᱴᱷᱤᱠ ᱜᱮᱭᱟ᱾ ᱫᱟᱫᱟ, ᱟᱭᱢᱟ ᱫᱤᱱ ᱠᱷᱚᱱ ᱟᱢ ᱮᱞᱵᱟᱢ ᱨᱮ ᱠᱷᱟᱹᱞᱤ ᱞᱮ ᱧᱮᱞ ᱠᱟᱜ ᱢᱮᱭᱟ, ᱟᱢᱟᱜ ᱢᱩᱵᱷᱤ ᱛᱤᱥ ᱞᱮ ᱧᱮᱞ ᱮᱫᱟ? ᱤᱧ ᱫᱚ ᱥᱟᱨᱯᱨᱟᱭᱤᱡᱽ ᱤᱧ ᱮᱢᱟ ᱯᱮᱭᱟ, ᱟᱹᱰᱤ ᱩᱥᱟᱹᱨᱟ ᱜᱮ ᱦᱤᱡᱩᱜᱼᱟ ᱦᱟᱸᱜ, ᱴᱷᱤᱠ ᱜᱮᱭᱟ᱾ ᱟᱪᱪᱷᱟ᱾ ᱫᱟᱫᱟ, ᱟᱢ ᱦᱚᱸ ᱯᱷᱤᱞᱢ ᱨᱮᱞᱮ ᱧᱮᱞ ᱫᱟᱲᱮᱭᱟᱢ ᱜᱮᱭᱟ ᱛᱚ? ᱛᱟᱺᱜᱤ ᱛᱟᱲᱟᱜ ᱞᱮ ᱛᱟᱦᱮᱱᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱤᱧ ᱦᱚᱸ ᱦᱤᱡᱩᱜᱼᱟ ᱦᱟᱸᱜ, ᱡᱚᱛᱚ ᱦᱚᱲᱤᱧ ᱵᱟᱰᱟᱭ ᱦᱚᱪᱚ ᱵᱚᱱᱟ, ᱴᱷᱤᱠ ᱜᱮᱭᱟ᱾ ᱯᱷᱤᱞᱢ ᱨᱮ ᱡᱚᱛᱚ ᱪᱮᱫ ᱠᱚ ᱢᱮᱱᱟᱜᱼᱟ ᱵᱚᱞᱮ, ᱮᱠᱥᱚᱱ, ᱨᱳᱢᱟᱱᱥ, ᱰᱨᱟᱢᱟ, ᱪᱮᱫ ᱞᱮᱠᱟ, ᱢᱟᱱᱮ ᱥᱴᱳᱨᱤ ᱪᱮᱫ ᱞᱮᱠᱟ ᱢᱮᱱᱟᱜᱼᱟ? ᱮᱠᱥᱚᱱ ᱞᱮ ᱧᱮᱞ ᱫᱟᱲᱮᱭᱟᱜᱼᱟ ᱥᱮ ᱵᱟᱝ? ᱢᱟᱱᱮ ᱟᱵᱚ ᱥᱚᱢᱟᱡᱽ ᱨᱮ ᱧᱮᱞ ᱢᱮ, ᱱᱤᱛᱚᱜ ᱡᱟᱦᱟᱸ ᱪᱟᱞᱟᱜ ᱠᱟᱱᱟ ᱟᱹᱨᱤᱪᱟᱹᱞᱤ, ᱡᱮᱢᱚᱱ ᱪᱮᱫ ᱞᱮᱠᱟ ᱦᱩᱭᱩᱜ ᱠᱟᱱᱟ, ᱢᱤᱫᱴᱮᱡ ᱨᱮᱸᱜᱮᱡ, ᱟᱵᱚ ᱮᱱᱛᱮ ᱥᱟᱱᱛᱟᱲ ᱢᱟ ᱮᱱᱛᱮ ᱡᱟᱹᱥᱛᱤ ᱜᱮ ᱨᱮᱸᱜᱮᱡ ᱢᱮᱱᱟᱜ ᱵᱚᱱᱟ, ᱟᱨ ᱢᱤᱫᱴᱮᱡ ᱨᱮᱸᱜᱮᱡ ᱠᱩᱲᱤ ᱥᱟᱶ ᱨᱮᱸᱜᱮᱡ, ᱢᱟᱱᱮ ᱠᱤᱥᱟᱹᱬ ᱠᱚᱲᱟ ᱨᱮᱱ ᱠᱚᱲᱟ ᱥᱟᱶ ᱫᱩᱞᱟᱹᱲ ᱦᱩᱭ ᱞᱮᱱᱠᱷᱟᱱ ᱡᱟ ᱦᱩᱭᱩᱜᱼᱟ, ᱮᱱᱛᱮ ᱡᱟᱦᱟᱸ ᱧᱮᱞ ᱠᱟᱱᱟ ᱥᱴᱳᱨᱤ ᱫᱚ ᱚᱱᱠᱟ ᱜᱮᱢ ᱵᱮᱱᱟᱣᱟ ᱛᱚ᱾